ᱟᱨ ᱥᱚᱛᱨᱩ ᱢᱟ ᱛᱤᱥ ᱦᱚᱸ ᱠᱚᱢᱡᱩᱨᱤ ᱟᱞᱚᱢ ᱵᱷᱟᱹᱵᱤᱭᱟ, ᱚᱱᱟ ᱢᱟ ᱥᱟᱹᱨᱤ ᱠᱟᱛᱷᱟ ᱜᱮᱠᱚ ᱢᱮᱱ ᱟᱠᱟᱜᱼᱟ᱾ ᱟᱫᱚ ᱪᱚᱞᱚ ᱠᱟᱹᱴᱤᱡ ᱨᱮᱡᱟᱞᱴ ହାରିଗଲୁ, ମୋ ଚକ୍କରରେ ଗୋଲ ଖାଇଗଲୁ, ହାରିଗଲୁ, ଆଉ କି କରିବା? ᱦᱟᱨᱵᱟ ᱡᱤᱛᱵᱟ᱾ ᱜᱳᱞ ᱴᱩ ᱣᱤᱱ ᱵᱚᱞ ᱞᱮ ᱧᱟᱢ ᱞᱮᱫ ᱜᱮᱭᱟ, ᱟᱫᱚ ᱵᱟᱠᱚ ᱜᱳᱞ ᱟᱜ ᱠᱚᱲᱟ ᱟᱨ ᱦᱮᱨᱟᱭᱮᱱᱟᱞᱮ᱾ ᱟᱨ ᱵᱟᱨᱭᱟ ᱴᱤᱢ ᱠᱷᱚᱱᱟᱜ ᱢᱟ ᱢᱤᱫᱴᱟᱜ ᱴᱤᱢ ᱢᱟ ᱦᱮᱨᱟᱜ ᱜᱮᱭᱟ ᱟᱨ ᱢᱤᱫᱴᱟᱜ ᱴᱤᱢ ᱢᱟ ᱫᱟᱲᱮᱜ ᱜᱮᱭᱟ, ᱚᱱᱟ ᱢᱟ ᱢᱮᱱᱟᱜ ᱜᱮᱭᱟ᱾ ᱟᱨ ᱦᱮᱨᱟᱭᱮᱱᱟᱞᱮ ᱢᱮᱱᱛᱮ ᱟᱹᱲᱤᱥ ᱫᱚ ᱵᱟᱞᱮ ᱵᱩᱡᱷᱟᱹᱣ ᱞᱮᱫᱼᱟ, ᱚᱱᱠᱟ ᱦᱮᱨᱟ ᱫᱟᱲᱮ ᱢᱮᱱᱟᱜ ᱜᱮᱭᱟ᱾ ᱟᱫᱚ ᱱᱮᱠᱥᱴ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱫᱚ ᱱᱟᱦᱟᱜ ᱱᱤᱛᱚᱜ ᱫᱚ ᱢᱤᱱᱟᱹᱧᱟ ᱴᱟᱴᱟ ᱵᱟᱡᱟᱨ ᱨᱮᱜᱮ᱾ ᱱᱚᱣᱟ ᱢᱟᱲᱟᱝ ᱵᱞᱚᱜ ᱵᱷᱤᱰᱤᱭᱳ ᱱᱟᱦᱟᱜ ᱤᱧ ᱫᱮᱠᱷᱟᱣᱟᱫ ᱯᱮᱭᱟ ᱱᱟᱦᱟᱜ, ᱥᱚᱱᱫᱤᱯ ᱵᱷᱟᱭᱟ ᱫᱮᱠᱷᱟᱣᱟᱫ ᱯᱮ ᱛᱟᱦᱮᱸᱫ᱾ ᱟᱫᱚ ᱩᱱᱤᱭᱟᱜ ᱨᱩᱢ ᱨᱮᱜᱮ ᱱᱟᱦᱟᱜ ᱤᱧ ᱫᱚ ᱢᱤᱱᱟᱹᱧᱟ᱾ ᱟᱨ ᱪᱮᱫᱟᱜ ᱥᱮ ᱱᱟᱦᱟᱜ ᱦᱚᱞᱟ ᱥᱮᱢᱤ ᱯᱷᱟᱭᱱᱟᱞ ᱫᱷᱟᱹᱵᱤᱡ ᱞᱮ ᱥᱮᱴᱮᱨ ᱟᱠᱟᱱᱟ ᱵᱤᱨᱥᱟ ᱴᱨᱚᱯᱷᱤ ᱨᱮ ᱱᱟᱦᱟᱜ ᱛᱤᱱ ᱯᱞᱮᱴ ᱢᱚᱭᱫᱟᱱ ᱨᱮ᱾ ᱮᱱᱠᱷᱟᱱ ᱛᱮᱦᱮᱧᱟᱜ ᱥᱮᱢᱤ ᱯᱷᱟᱭᱱᱟᱞ ᱮᱱᱮᱡ ᱫᱚ ᱦᱩᱭᱩᱜᱼᱟ᱾ ᱟᱨ ᱛᱮᱦᱮᱧ ᱫᱚ ᱱᱟᱦᱟᱜ ᱧᱤᱫᱟᱹ 8-9 ᱵᱟᱡᱮ ᱱᱟᱦᱟᱜ ᱦᱩᱭᱩᱜᱼᱟ ᱱᱟᱦᱟᱜ ᱥᱮᱢᱤ ᱯᱷᱟᱭᱱᱟᱞ ᱮᱱᱮᱡ ᱫᱚ᱾ ᱪᱮᱫᱟᱜ ᱥᱮ ᱱᱟᱦᱟᱜ ᱱᱚᱰᱮ ᱫᱚ ᱰᱮ ᱱᱟᱭᱤᱴ ᱢᱮᱪ ᱦᱩᱭᱩᱜ ᱠᱟᱱᱟ ᱪᱮ, ᱮᱱᱠᱷᱟᱱ ᱧᱤᱫᱟᱹ ᱜᱮ ᱱᱟᱦᱟᱜ ᱯᱷᱟᱭᱱᱟᱞᱚᱜᱼᱟ, ᱚᱱᱟ 10-11 ᱵᱟᱡᱮ ᱠᱚᱛᱮ ᱱᱟᱦᱟᱜ ᱯᱷᱟᱭᱱᱟᱞᱚᱜᱼᱟ ᱧᱤᱫᱟᱹ᱾ ᱟᱫᱚ ᱤᱧ ᱦᱚᱸ ᱮᱱᱟᱝ ᱠᱷᱚᱱᱟᱜ ᱵᱷᱤᱰᱤᱭᱳ ᱢᱟ ᱵᱟᱹᱧ ᱵᱮᱱᱟᱣ ᱫᱟᱲᱮᱭᱟᱜᱼᱟ, ᱱᱤᱛᱚᱜ 4 ᱵᱟᱡᱮ ᱦᱩᱭᱩᱜ ᱠᱟᱱᱟ, ᱮᱱᱠᱷᱟᱱ ᱱᱤᱛᱚᱜ ᱠᱷᱚᱱᱟᱜ ᱵᱷᱤᱰᱤᱭᱳ ᱵᱮᱱᱟᱣ ᱤᱧ ᱥᱴᱟᱨᱴᱮᱜᱼᱟ᱾ ᱟᱨ ᱛᱮᱦᱮᱧᱟᱜ ᱢᱮᱪ ᱜᱮ ᱪᱮᱫ ᱪᱮᱠᱟᱜ ᱠᱟᱱᱟ᱾ ᱟᱨ ᱦᱚᱞᱟ ᱫᱚ ᱱᱟᱦᱟᱜ ᱟᱹᱰᱤ ᱵᱮᱥ ᱵᱮᱥ ᱴᱤᱢ ᱠᱚ ᱦᱮᱡ ᱞᱮᱱᱟ ᱟᱨ ᱟᱞᱮ ᱦᱚᱸᱞᱮ ᱫᱟᱲᱮᱭᱮᱱᱟ, ᱠᱚᱲᱟ ᱠᱚ ᱟᱹᱰᱤ ᱠᱩᱨᱩᱢᱩᱴᱩ ᱠᱚ ᱪᱷᱩᱴᱟᱹᱣ ᱞᱮᱱᱟ ᱟᱨ ᱫᱟᱲᱮ ᱟᱠᱟᱱᱟᱞᱮ᱾ ᱟᱫᱚ ᱛᱮᱦᱮᱧ ᱥᱮᱢᱤ ᱯᱷᱟᱭᱱᱟᱞ ᱮᱱᱮᱡ ᱜᱮ ᱪᱮᱫ ᱪᱮᱠᱟᱜ ᱠᱟᱱᱟ᱾ ᱟᱨ ᱴᱟᱴᱟ ᱮᱨᱤᱭᱟ ᱨᱮᱱᱟᱜ ᱟᱹᱰᱤ ᱵᱮᱥ ᱴᱩᱨᱱᱟᱢᱮᱱᱴ ᱠᱟᱱᱟ ᱱᱚᱣᱟ ᱫᱚ, ᱟᱨ ᱯᱨᱟᱭᱤᱡᱽ ᱦᱚᱸ ᱵᱮᱥ ᱜᱮ ᱢᱮᱱᱟᱜᱼᱟ᱾ ᱯᱷᱟᱥᱴ ᱯᱨᱟᱭᱤᱡᱽ ᱢᱮᱱᱟᱜᱼᱟ 1,70,000, ᱟᱨ ᱥᱮᱠᱮᱱᱰ ᱯᱨᱟᱭᱤᱡᱽ ᱫᱚ ᱛᱤᱱᱟᱹᱜ ᱪᱚᱝ ᱢᱮᱱᱟᱜᱼᱟ, ᱤᱧ ᱦᱚᱸ ᱩᱱᱟᱹᱜ ᱵᱟᱹᱧ ᱩᱭᱦᱟᱹᱨ ᱴᱷᱤᱠᱮᱜᱼᱟ᱾ ᱟᱫᱚ ᱜᱚᱰᱟ ᱱᱟᱦᱟᱜ ᱤᱧ ᱥᱮᱴᱮᱨ ᱞᱮᱱᱠᱷᱟᱱ ᱱᱟᱦᱟᱜ ᱚᱱᱟ ᱠᱚᱫᱚ ᱱᱟᱦᱟᱜ ᱤᱧ ᱞᱟᱹᱭ ᱟᱯᱮᱭᱟ᱾ ᱟᱫᱚ ᱱᱤᱛᱚᱜ ᱫᱚ ᱨᱩᱢ ᱨᱮᱜᱮ ᱢᱤᱱᱟᱹᱧᱟ, ᱟᱨ ᱤᱧ ᱫᱚ ᱱᱚᱜᱼᱚᱭ ᱱᱚᱣᱟ ᱨᱩᱢ ᱨᱮ ᱤᱧ ᱫᱚᱧ ᱜᱤᱛᱤᱡ ᱟᱠᱟᱱᱟ᱾ ᱟᱨ ᱥᱚᱱᱫᱤᱯ ᱵᱷᱟᱭ ᱫᱚ ᱱᱟᱦᱟᱜ ᱟᱨ ᱢᱤᱫᱴᱟᱝ ᱮᱱᱛᱮ ᱨᱮ ᱨᱩᱢ ᱢᱮᱱᱟᱜᱼᱟ, ᱮᱱᱛᱮ ᱨᱮ ᱱᱟᱦᱟᱜ ᱜᱤᱛᱤᱡ ᱟᱠᱟᱱᱟ᱾ ᱟᱨ ᱱᱤᱛᱚᱜ ᱦᱚᱸ ᱜᱤᱛᱤᱡ ᱠᱟᱛᱮᱫ ᱢᱳᱵᱟᱭᱤᱞ ᱠᱚ ᱪᱮᱫ ᱠᱚ ᱩᱭᱩᱝ ᱵᱟᱲᱟ ᱟᱠᱟᱜᱼᱟ᱾ ᱟᱨ ᱴᱷᱤᱠ ᱜᱮᱭᱟ, ᱵᱟᱹᱭ ᱵᱟᱹᱭ ᱛᱮ ᱚᱰᱚᱠ ᱦᱩᱭᱩᱜᱼᱟ ᱱᱟᱦᱟᱜ᱾ ᱟᱨ ᱤᱧ ᱦᱚᱸ ᱛᱮᱦᱮᱧ ᱫᱚ ᱜᱚᱴᱟ ᱥᱤᱧ ᱜᱤᱛᱤᱡ ᱨᱮᱜᱮ ᱢᱤᱱᱟᱹᱧᱟ᱾ ᱟᱨ ᱦᱚᱞᱟ ᱞᱮ ᱫᱟᱲᱮ ᱟᱠᱟᱱᱟ ᱪᱮ, ᱮᱱᱠᱷᱟᱱ ᱟᱨ ᱛᱮᱦᱮᱧ ᱱᱟᱦᱟᱜ ᱪᱮᱫ ᱮᱢ ᱪᱮᱠᱟᱭᱟ? ᱮᱱᱠᱷᱟᱱ ᱴᱩᱨᱱᱟᱢᱮᱱᱴ ᱦᱚᱸ ᱮᱱᱟᱝ ᱢᱤᱛᱟᱹᱧ ᱠᱟᱱ ᱜᱮᱭᱟ ᱥᱚᱱᱫᱤᱯ ᱵᱷᱟᱭ, "ᱫᱮᱞᱟ ᱵᱚᱞ ᱮᱱᱮᱡ ᱠᱚᱞᱟᱝ ᱧᱮᱞ ᱟᱹᱜᱩᱭᱟ᱾" ᱛᱮᱦᱮᱧ ᱢᱟ ᱥᱮᱠᱮᱱᱰ ᱫᱤᱱ ᱠᱟᱱᱟ ᱪᱮ, ᱛᱮᱦᱮᱧ ᱢᱟ ᱱᱟᱦᱟᱜ ᱯᱷᱟᱭᱱᱟᱞᱚᱜᱼᱟ᱾ ᱟᱫᱚ ᱢᱤᱛᱟᱹᱧ ᱠᱟᱱᱟ, "ᱫᱮᱞᱟ ᱵᱚᱞ ᱮᱱᱮᱡ ᱠᱚᱞᱟᱝ ᱧᱮᱞ ᱟᱹᱜᱩᱭᱟ᱾" ᱟᱫᱚᱧ ᱢᱮᱛᱟᱭ ᱠᱟᱱᱟ, "ᱵᱟᱝ, ᱛᱮᱦᱮᱧ ᱟᱵᱚᱣᱟᱜ ᱮᱱᱮᱡ ᱢᱮᱱᱟᱜᱼᱟ, ᱠᱟᱹᱴᱤᱡ ᱨᱮᱥᱴ ᱧᱚᱜ ᱦᱩᱭᱩᱜᱼᱟ, ᱡᱟᱹᱯᱤᱫ ᱵᱟᱲᱟ᱾" ᱮᱱᱠᱷᱟᱱ ᱚᱱᱟ ᱦᱤᱥᱟᱹᱵ ᱛᱮ ᱱᱟᱦᱟᱜ ᱨᱩᱢ ᱨᱮᱜᱮ ᱢᱤᱱᱟᱹᱧᱟ, ᱛᱮᱦᱮᱧ ᱚᱠᱟ ᱠᱚᱛᱮ ᱦᱚᱸ ᱵᱟᱹᱧ ᱚᱰᱚᱠ ᱟᱠᱟᱱᱟ᱾ ᱟᱨ ᱴᱷᱤᱠ ᱜᱮᱭᱟ, ᱥᱚᱱᱫᱤᱯ ᱵᱷᱟᱭ ᱫᱚ ᱚᱱᱛᱮ ᱵᱷᱤᱛᱟᱹᱨ ᱨᱩᱢ ᱨᱮ ᱢᱮᱱᱟᱭᱟ᱾ ᱟᱫᱚ ᱴᱷᱤᱠ ᱜᱮᱭᱟ, ᱛᱮᱦᱮᱧᱟᱜ ᱢᱮᱪ ᱜᱮ ᱱᱟᱦᱟᱜ ᱪᱮᱫ ᱪᱮᱠᱟᱜ ᱠᱟᱱᱟ ᱞᱟᱹᱭ ᱟᱯᱮᱭᱟ ᱱᱟᱦᱟᱜ ᱤᱧ᱾ ᱟᱨ ᱥᱚᱱᱫᱤᱯ ᱵᱷᱟᱭ ᱫᱚ ᱩᱱᱤ ᱵᱷᱤᱛᱟᱹᱨ ᱥᱮᱫ ᱨᱮ ᱱᱟᱦᱟᱜ ᱢᱮᱱᱟᱭᱟ, ᱢᱳᱵᱟᱭᱤᱞ ᱛᱮ ᱠᱟᱛᱷᱟᱜ ᱠᱟᱱᱟ, ᱵᱟᱭ ᱧᱮᱞ ᱴᱷᱤᱠᱟᱹᱜ ᱠᱟᱱᱟ᱾ ᱟᱨ ᱱᱤᱛᱚᱜ ᱫᱚ ᱱᱟᱦᱟᱜ ᱞᱤᱧ ᱚᱰᱚᱠᱚᱜ ᱠᱟᱱᱟ᱾ ᱱᱤᱛᱚᱜ ᱫᱚ ᱴᱟᱭᱤᱢ ᱠᱚᱦᱚᱸ ᱦᱩᱭ ᱡᱟᱣᱨᱟᱭᱮᱱᱟ ᱟᱨ ᱱᱤᱛᱚᱜ ᱫᱚ ᱨᱮᱰᱤ ᱵᱟᱲᱟᱭᱮᱱᱟᱞᱤᱧ ᱟᱨ ᱚᱰᱚᱠᱚᱜ ᱠᱟᱱᱟᱞᱤᱧ ᱥᱮᱢᱤ ᱯᱷᱟᱭᱱᱟᱞ ᱮᱱᱮᱡ ᱱᱟᱦᱟᱜ ᱵᱤᱨᱥᱟ ᱴᱨᱚᱯᱷᱤ᱾ ᱟᱨ ᱛᱮᱦᱮᱧᱟᱜ ᱢᱮᱪ ᱜᱮ ᱪᱮᱫ ᱪᱮᱠᱟᱜ ᱠᱟᱱᱟ ᱟᱨ ᱟᱹᱰᱤ ᱠᱩᱨᱩᱢᱩᱴᱩ ᱱᱟᱦᱟᱜ ᱞᱮ ᱪᱷᱩᱴᱟᱹᱜᱼᱟ᱾ ᱟᱨ ᱟᱹᱰᱤ ᱵᱮᱥ ᱴᱤᱢ ᱥᱟᱞᱟᱜ ᱜᱮ ᱱᱟᱦᱟᱜ ᱞᱮ ᱯᱟᱲᱟᱣ ᱠᱟᱱᱟ᱾ ᱟᱨ ᱟᱞᱮᱭᱟᱜ ᱮᱜᱮᱱᱥᱴ ᱴᱤᱢ ᱨᱮᱫᱚ ᱱᱟᱦᱟᱜ ᱯᱩᱨᱟᱹ ᱱᱟᱭᱡᱮᱨᱤᱭᱟ ᱢᱮᱱᱟᱜ ᱠᱚᱣᱟ, ᱪᱟᱨᱴᱤ ᱪᱮ ᱱᱟᱦᱟᱜ ᱯᱟᱸᱪᱴᱤ ᱢᱮᱱᱟᱜ ᱠᱚᱣᱟ᱾ ᱟᱫᱚ ᱚᱱᱟ ᱥᱮᱴᱮᱨ ᱞᱮᱱ ᱩᱛᱟᱹᱨ ᱵᱟᱰᱟᱭᱚᱜᱼᱟ ᱛᱤᱱᱟᱹᱜ ᱴᱤ ᱢᱮᱱᱟᱜ ᱠᱚᱣᱟ᱾ ᱟᱨ ᱱᱚᱜᱼᱚᱭ ᱱᱟᱦᱟᱜ ᱨᱮᱰᱤ ᱠᱮᱜᱼᱟ ᱞᱤᱧ, ᱱᱚᱣᱟ ᱫᱚ ᱡᱟᱹᱨᱥᱤ ᱠᱟᱱᱟ ᱱᱟᱦᱟᱜ ᱟᱨ ᱚᱰᱚᱠᱚᱜ ᱠᱟᱱᱟᱞᱤᱧ᱾ ᱟᱨ ᱥᱚᱱᱫᱤᱯ ᱵᱷᱟᱭ, ᱟᱡᱤ ᱠᱮᱢᱛᱤ ᱡᱤᱛᱵᱟ ᱱᱟ ᱱᱟᱭ? ଆଜି? ᱦᱳᱭ, ᱡᱤᱛᱵᱟ ᱱᱟ ᱱᱟᱭ? ଆଜି ଜିତବା ଆମେ, ଆଉ ସବୁ ପ୍ରିପେୟାର କରାହେଇଛି, ଆଉ ଟିମ୍ ବି ଆଜି ଆମ ଟିମ୍ ବି ବେଷ୍ଟ ଖେଳିବ, ଆର୍ ଆମେ ପୁରା ଯେତିକି ଆମର ଇଏ ଅଛି ପରଫର୍ମାନ୍ସ, ତାଠୁ ବେଷ୍ଟ ଦେବା ଆଜି। ᱴᱷᱤᱠ ᱜᱮᱭᱟ, ᱛᱚᱵᱮ ᱱᱤᱛᱚᱜ ᱫᱚ ᱚᱰᱚᱠ ᱩᱛᱟᱹᱨ ᱦᱩᱭᱩᱜᱼᱟ᱾ ᱟᱨ ᱫᱟᱲᱮ ᱦᱮᱨᱟᱜ ᱠᱟᱛᱷᱟ ᱢᱟ ᱚᱱᱟ ᱢᱟ ᱥᱚᱢᱚᱭ ᱜᱮ ᱞᱟᱹᱭᱟ, ᱫᱟᱲᱮᱜᱼᱟ ᱪᱮ ᱞᱮ ᱦᱮᱨᱟᱜ ᱟᱞᱮ᱾ ᱟᱨ ᱥᱚᱛᱨᱩ ᱢᱟ ᱛᱤᱥ ᱦᱚᱸ ᱠᱚᱢᱡᱩᱨᱤ ᱟᱞᱚᱢ ᱵᱷᱟᱹᱵᱤᱭᱟ, ᱚᱱᱟ ᱢᱟ ᱥᱟᱹᱨᱤ ᱠᱟᱛᱷᱟ ᱜᱮᱠᱚ ᱢᱮᱱ ᱟᱠᱟᱜᱼᱟ᱾ ᱟᱫᱚ ᱴᱷᱤᱠ ᱜᱮᱭᱟ, ᱚᱱᱟ ᱦᱤᱥᱟᱹᱵ ᱠᱩᱨᱩᱢᱩᱴᱩ ᱜᱮ ᱱᱟᱦᱟᱜ ᱞᱮ ᱪᱷᱩᱴᱟᱹᱜᱼᱟ ᱟᱨ ᱫᱟᱲᱮᱜ ᱜᱮ ᱱᱟᱦᱟᱜ ᱞᱮ ᱪᱮᱥᱴᱟᱭᱟ᱾ ᱟᱫᱚ ᱴᱷᱤᱠ ᱜᱮᱭᱟ, ᱱᱤᱛᱚᱜ ᱫᱚ ᱚᱰᱚᱠ ᱦᱩᱭᱩᱜ ᱠᱟᱱᱟ ᱵᱟᱹᱭ ᱵᱟᱹᱭ ᱛᱮ᱾ ᱟᱨ ᱴᱟᱭᱤᱢ ᱠᱚᱦᱚᱸ ᱦᱩᱭ ᱡᱟᱣᱨᱟᱭᱮᱱᱟ, ᱱᱤᱛᱚᱜ ᱱᱟᱦᱟᱜ ᱚᱱᱮ ᱟᱹᱭᱩᱵ ᱤᱫᱤ ᱜᱚᱫᱚᱜ ᱠᱟᱱᱟ ᱱᱟᱦᱟᱜ, ᱟᱹᱭᱩᱵ ᱤᱫᱤ ᱵᱟᱭ ᱴᱷᱤᱠᱟᱹᱜ ᱠᱟᱱᱟ᱾ ᱟᱨ ᱱᱤᱛᱚᱜ ᱚᱰᱚᱠ ᱩᱛᱟᱹᱨ ᱦᱩᱭᱱᱟ᱾ ᱟᱨ ᱟᱹᱰᱤ ᱠᱮᱴᱮᱡ ᱠᱚ ᱵᱷᱤᱲ ᱟᱠᱟᱱᱟ᱾ ᱛᱮᱦᱮᱧ ᱢᱟ ᱱᱟᱦᱟᱜ ᱯᱷᱟᱭᱱᱟᱞ ᱫᱤᱱ ᱦᱤᱥᱟᱹᱵ ᱠᱟᱱᱟ ᱪᱮ, ᱱᱚᱜᱼᱚᱭ ᱜᱟᱹᱰᱤ ᱠᱚᱠᱚ ᱫᱚᱦᱚ ᱯᱮᱨᱮᱡ ᱟᱠᱟᱜᱼᱟ᱾ ᱟᱨ ᱚᱱᱟ ᱱᱟᱦᱟᱜ ᱜᱮᱞᱟᱨᱤ ᱠᱚᱨᱮ ᱯᱩᱨᱟᱹ ᱠᱚ ᱫᱩᱲᱩᱵ ᱯᱮᱨᱮᱡ ᱟᱠᱟᱱᱟ᱾ ᱟᱨ ᱱᱚᱣᱟ ᱜᱮ ᱱᱟᱦᱟᱜ ᱛᱤᱱ ᱯᱞᱮᱴ ᱜᱨᱟᱣᱩᱱᱰ ᱫᱚ᱾ ᱟᱨ ᱱᱤᱛᱚᱜ ᱱᱟᱦᱟᱜ ᱟᱹᱭᱩᱵ ᱤᱫᱤ ᱜᱚᱫᱚᱜ ᱠᱟᱱᱟ, ᱟᱫᱚ ᱱᱚᱰᱮ ᱢᱟ ᱰᱮ ᱱᱟᱭᱤᱴ ᱮᱱᱮᱡ ᱪᱮ ᱱᱟᱦᱟᱜ, ᱮᱱᱠᱷᱟᱱ ᱫᱚ ᱱᱟᱦᱟᱜ ᱞᱟᱭᱤᱴ ᱯᱷᱤᱴᱤᱝ ᱠᱟᱛᱮ ᱱᱟᱦᱟᱜ ᱮᱱᱮᱡ ᱦᱩᱭᱩᱜᱼᱟ᱾ ᱢᱟᱱᱮ ᱞᱟᱭᱤᱴ ᱠᱚᱠᱚ ᱯᱷᱤᱴᱤᱝ ᱠᱟᱜᱼᱟ ᱚᱱᱮ ᱚᱱᱠᱟ᱾ ᱟᱨ ᱮᱱᱮᱡ ᱫᱚ ᱱᱟᱦᱟᱜ ᱟᱹᱰᱤ ᱥᱟᱹᱨᱫᱤ ᱜᱮ ᱪᱟᱹᱞᱩ ᱟᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 7 ᱵᱟᱡᱮ ᱯᱟᱠᱷᱟᱯᱟᱠᱷᱤ ᱦᱩᱭᱩᱜ ᱠᱟᱱᱟ ᱴᱟᱭᱤᱢ᱾ ᱟᱨ ᱯᱷᱟᱭᱱᱟᱞ ᱱᱟᱦᱟᱜ ᱦᱩᱭᱩᱜᱼᱟ ᱚᱱᱟ 10 ᱵᱟᱡᱮ ᱯᱟᱠᱷᱟᱯᱟᱠᱷᱤ, 9-10 ᱵᱟᱡᱮ ᱯᱟᱠᱷᱟᱯᱟᱠᱷᱤ᱾ ᱟᱨ ᱟᱞᱮᱭᱟᱜ ᱮᱱᱮᱡ ᱢᱟ ᱱᱟᱦᱟᱜ ᱥᱮᱢᱤ ᱯᱷᱟᱭᱱᱟᱞ ᱢᱮᱱᱟᱜᱼᱟ ᱛᱮᱦᱮᱧ ᱢᱟ᱾ ᱟᱨ ᱪᱮᱫ ᱪᱤᱠᱟᱹᱜ ᱠᱟᱱᱟ ᱥᱮᱢᱤ ᱯᱷᱟᱭᱱᱟᱞ ᱜᱮ᱾ ᱟᱨ ᱱᱚᱣᱟ ᱫᱚ ᱱᱟᱦᱟᱜ ᱤᱭᱟᱹ ᱮᱱᱮᱡ ᱪᱟᱹᱞᱩ ᱟᱠᱟᱱᱟ, ᱠᱣᱟᱴᱟᱨ ᱮᱱᱮᱡ ᱪᱟᱹᱞᱩ ᱟᱠᱟᱱᱟ ᱱᱚᱣᱟ ᱫᱚ ᱱᱟᱦᱟᱜ᱾ ᱱᱤᱛᱚᱜ ᱫᱚ ᱡᱚᱛᱚ ᱯᱞᱮᱭᱟᱨ ᱵᱟᱠᱚ ᱦᱮᱡ ᱥᱮᱴᱮᱨ ᱟᱠᱟᱱᱟ, ᱚᱱᱟᱛᱮ ᱱᱤᱛᱚᱜ ᱛᱮᱦᱮᱧ ᱠᱤᱪᱷᱩ ᱜᱟᱱ ᱱᱟᱣᱟ ᱯᱞᱮᱭᱟᱨ ᱞᱮ ᱢᱮᱥᱟ ᱟᱠᱟᱫ ᱠᱚᱣᱟ, ᱪᱮᱫᱟᱜ ᱠᱤ ᱛᱮᱦᱮᱧ ᱵᱟᱨᱭᱟ ᱯᱮᱭᱟ ᱯᱞᱮᱭᱟᱨ ᱵᱟᱠᱚ ᱥᱮᱴᱮᱨ ᱟᱠᱟᱱᱟ ᱥᱮᱢᱤ ᱯᱷᱟᱭᱱᱟᱞ ᱜᱮᱢ ᱨᱮ ᱛᱟᱞᱮ᱾ ᱱᱟᱣᱟ ᱡᱩᱣᱟᱹᱱ ᱠᱚᱲᱟ ᱠᱚ, ᱱᱩᱭ ᱛᱮ ᱮᱠᱴᱩ ᱱᱟᱣᱟ ᱡᱩᱣᱟᱹᱱ ᱠᱚᱲᱟ ᱠᱟᱱ ᱛᱟᱞᱮᱭᱟ᱾ ᱱᱩᱭ ᱫᱚ ᱠᱟᱱᱟᱭ ᱯᱨᱮᱢ ᱫᱟᱫᱟ, ᱦᱚᱞᱟ ᱦᱚᱸ ᱛᱟᱦᱮᱸ ᱠᱟᱱ ᱜᱮᱭᱟ, ᱟᱫᱚ ᱛᱮᱦᱮᱧ ᱦᱚᱸ ᱢᱮᱱᱟᱭ ᱜᱮᱭᱟ ᱥᱟᱶ ᱨᱮ᱾ ᱛᱮᱦᱮᱧ ᱫᱟᱲᱮᱭᱟᱜᱼᱟ ᱠᱚ᱾ ᱟᱨ ᱱᱩᱭ ᱫᱚ ᱛᱟᱵᱚᱱ ᱴᱷᱤᱠᱟᱹ ᱟᱠᱟᱫ ᱜᱮᱭᱟ ᱯᱮ᱾ ᱠᱳᱥᱤᱥ ᱡᱟᱹᱨᱤ ᱛᱟᱦᱮᱱᱟ ᱛᱟᱦᱞᱮ᱾ ᱟᱨ ᱱᱩᱭ ᱫᱚ ᱱᱟᱣᱟ ᱠᱚᱲᱟ ᱠᱟᱱ ᱛᱟᱞᱮᱭᱟ, ᱦᱮᱸ ᱥᱮ? तू तेरा चेतन का हो जाता ना, तो उसी टाइम में गेम खत्म हो जाता शुरुआत में। हम लोग प्रेम कभी बाहर नहीं मारता। अरे हम ना, देखा ना, भाग गया ना, हम इसीलिए हल्का सा कहा कि तुमको जो मारता तो वो मारो ना। सेफ करो, सेफ करो। ᱟᱨᱮ, ᱤᱧᱟᱹᱜ ᱯᱩᱨᱟᱹ ᱟᱲᱟᱜ ᱠᱮ᱾ ᱪᱟᱞᱟᱣ ᱮᱱᱟ ᱚᱱᱛᱮ, ᱠᱩᱲᱠᱟᱹᱣ ᱠᱟᱜ ᱞᱤᱧ ᱵᱚᱞ᱾ अरे, हम ऐसे किया, देखा? ये, वो चला गया, हम ऐसे कर दिया। ᱪᱤᱠᱟᱹ ᱵᱟᱦᱨᱮ ᱨᱮ कसम से पूछो, उनका भाई मारे। खाली आराम से पूरा देख के हमको मारा, पूरा। वो चला गया, इधर मारा। नहीं तो हम उधर ही मरता। हम देखा है, भाग गया वो। उधर चला गया, उधर। लास्ट तक हम देखा कीपर को। हम जैसे बॉल में नहीं पहुंचा, उससे पहले तो उधर भाग गया, हमको जगह दे दिया इधर मारने के लिए। ᱟᱢ ᱫᱚ ᱫᱟᱹᱲ ᱜᱮ ᱮᱴᱟᱜ ᱞᱮᱠᱟᱢ ᱫᱟᱹᱲ ᱠᱮᱜᱼᱟ, ᱯᱟᱸᱪ ᱴᱷᱚᱠᱟ᱾ ᱟᱯᱮ ᱛᱮᱦᱮᱧᱟᱜ ᱢᱮᱪ ᱫᱚ ᱥᱮᱢᱤᱯᱷᱟᱭᱱᱟᱞ ᱞᱮ ᱦᱟᱨᱟᱭᱮᱱᱟ, ᱟᱹᱰᱤ ᱫᱩᱠ ᱜᱮ ᱵᱩᱡᱷᱟᱹᱣᱮᱱᱟ᱾ ᱟᱨ ᱯᱮᱱᱟᱞᱴᱤ ᱛᱮ ᱱᱟᱦᱟᱜ ᱞᱮ ᱦᱟᱨᱟᱭᱮᱱᱟ ᱛᱮᱦᱮᱧᱟᱜ ᱢᱮᱪ ᱫᱚ᱾ ᱟᱨ ᱟᱞᱮ ᱫᱚ ᱯᱮᱱᱟᱞᱴᱤ ᱨᱮ ᱢᱟᱱᱮ ᱯᱮᱭᱟ ᱯᱮᱭᱟ ᱢᱟᱱᱮ ᱜᱳᱞᱮᱫ ᱠᱷᱟᱱ ᱞᱮ ᱫᱟᱲᱮᱭᱟᱜ ᱠᱟᱱᱟᱞᱮ, ᱟᱨ ᱪᱮᱠᱟ ᱟᱞᱮ ᱨᱮᱱ ᱯᱞᱮᱭᱟᱨ ᱵᱟᱠᱚ ᱜᱳᱞᱟ, ᱚᱱᱟᱜᱮ ᱟᱹᱰᱤ ᱫᱩᱠ ᱵᱩᱡᱷᱟᱹᱣᱮᱱᱟ᱾ ᱫᱟᱲᱮᱭᱟᱜ ᱪᱟᱱᱥ ᱢᱟᱞᱮ ᱧᱟᱢ ᱞᱮᱫ ᱜᱮᱭᱟ ᱯᱮᱱᱟᱞᱴᱤ ᱛᱮ, ᱟᱨ ᱦᱟᱨᱟᱣ ᱩᱛᱟᱹᱨ ᱱᱟᱞᱮ, ᱟᱹᱰᱤ ᱫᱩᱠ ᱜᱮ ᱵᱩᱡᱷᱟᱹᱣᱮᱱᱟ᱾ ᱫᱟᱲᱮ ᱠᱚᱜ ᱠᱷᱟᱱ ᱞᱮ ᱯᱷᱟᱭᱱᱟᱞ ᱦᱩᱱᱟᱹᱝ ᱞᱮ ᱮᱱᱮᱡ ᱠᱮᱜᱼᱟ᱾ ᱟᱥᱟ ᱛᱟᱦᱮᱸ ᱞᱮᱱᱟ ᱱᱚᱣᱟ ᱜᱚᱰᱟ ᱨᱮ ᱯᱷᱟᱭᱱᱟᱞ ᱤᱧ ᱮᱱᱮᱡᱼᱟ ᱢᱮᱱᱛᱮ, ᱟᱨ ᱵᱟᱭ ᱜᱟᱱ ᱞᱮᱱᱟ᱾ ᱟᱨ ᱫᱩᱠ ᱜᱮ ᱵᱩᱡᱷᱟᱹᱣᱮᱱᱟ, ᱟᱨ ᱪᱤᱠᱟᱹᱭᱟᱢ᱾ ᱟᱨ ᱟᱞᱮ ᱛᱮᱦᱮᱧ ᱡᱟᱦᱟᱸ ᱴᱤᱢ, ᱦᱚᱞᱟ ᱡᱟᱦᱟᱸ ᱴᱤᱢ ᱟᱞᱮ ᱞᱮ ᱫᱟᱲᱮ ᱞᱮᱱᱟ, ᱟᱨ ᱩᱱᱠᱩ ᱯᱞᱮᱭᱟᱨ ᱡᱚᱛᱚ ᱚᱠᱚᱭ ᱦᱚᱸ ᱵᱟᱠᱚ ᱥᱮᱴᱮᱨ ᱞᱮᱱᱟ, ᱢᱚᱛᱞᱚᱵ ᱯᱟᱸᱪ ᱡᱚᱱ ᱵᱟᱠᱚ ᱥᱮᱴᱮᱨ ᱞᱮᱱᱟ᱾ ᱮᱱᱠᱷᱟᱱ ᱫᱚ ᱱᱟᱣᱟ ᱠᱚᱲᱟ ᱴᱟᱴᱠᱟ ᱫᱷᱟᱨᱟ ᱜᱮᱞᱮ ᱧᱟᱢ ᱠᱮᱫ ᱠᱚᱣᱟ ᱟᱨ ᱮᱱᱮᱡ ᱠᱮᱜᱼᱟ ᱞᱮ᱾ ᱟᱨ ᱮᱱᱮᱡ ᱫᱚ ᱱᱟᱦᱟᱜ ᱵᱮᱥ ᱜᱮ ᱱᱟᱦᱟᱜ ᱞᱮ ᱮᱱᱮᱡ ᱠᱮᱜᱼᱟ, ᱟᱹᱰᱤ ᱵᱮᱥ ᱜᱮᱞᱮ ᱮᱱᱮᱡ ᱠᱮᱜᱼᱟ᱾ ᱟᱨ ᱪᱤᱠᱟᱹᱭᱟᱢ, ᱯᱮᱱᱟᱞᱴᱤ ᱠᱟᱛᱷᱟ ᱵᱟᱭ ᱨᱚᱲᱚᱜᱚᱜᱼᱟ ᱟᱨ ᱦᱟᱨᱟᱣ ᱩᱛᱟᱹᱨ ᱱᱟᱞᱮ᱾ ᱛᱮᱦᱮᱧ ᱢᱟ ᱟᱞᱮ ᱢᱟ ᱥᱮᱢᱤᱯᱷᱟᱭᱱᱟᱞ ᱞᱮ ᱦᱟᱨᱟᱭᱮᱱᱟ ᱯᱮᱱᱟᱞᱴᱤ ᱛᱮ, ᱟᱹᱰᱤ ᱫᱩᱠ ᱜᱮ ᱵᱩᱡᱷᱟᱹᱣᱮᱱᱟ᱾ ᱟᱫᱚ ᱱᱩᱠᱤᱱ ᱵᱟᱨᱭᱟ ᱨᱟᱩᱨᱠᱮᱞᱟ ᱯᱞᱮᱭᱟᱨ ᱠᱟᱱᱟ ᱱᱟᱦᱟᱜ ᱠᱤᱱ, ᱟᱨ ᱩᱱᱤ ᱫᱚ, ᱱᱩᱭ ᱠᱚᱲᱟ ᱫᱚ ᱱᱟᱦᱟᱜ ᱦᱩᱭᱩᱜ ᱠᱟᱱᱟ ᱟᱞᱮ ᱥᱟᱱᱨᱟᱭᱤᱡᱽ ᱠᱞᱟᱵᱽ ᱛᱮᱜᱮ ᱱᱟᱦᱟᱜ ᱮᱱᱮᱡ ᱠᱟᱱᱟ ᱛᱟᱦᱮᱱ, ᱚᱱᱟ ᱠᱚᱴᱚᱠ ᱨᱮᱜᱮ ᱥᱮ ᱥᱟᱭᱤᱰ ᱰᱤᱯᱷᱮᱱᱥ ᱮ ᱮᱱᱮᱡᱼᱟ, ᱟᱨ ᱱᱩᱭ ᱫᱚ ᱱᱟᱦᱟᱜ ᱡᱚᱭᱚᱱᱛᱚ᱾ ᱟᱫᱚ ᱱᱩᱠᱩ ᱥᱮᱢᱤᱯᱷᱟᱭᱱᱟᱞ ᱨᱮᱠᱚ ᱦᱟᱨᱟᱭᱮᱱᱟ, ᱟᱹᱰᱤ ᱫᱩᱠ ᱜᱮᱠᱚ ᱵᱩᱡᱷᱟᱹᱣ ᱠᱮᱜᱼᱟ᱾ ᱟᱨ ᱡᱚᱭᱚᱱᱛᱚ ᱵᱷᱟᱭ, କେମିତି ଆଜି ମ୍ୟାଚ୍‌ର କେମିତି ରେଜଲ୍ଟ? ହାରିଗଲୁ, 75ରେ ଗୋଲ ଖାଇଗଲୁ, ହାରିଗଲୁ, ଆଉ କି କଥା। ହାରବା ଜିତବା ତ ଅଛି, ଆଉ କ'ଣ କରିବା? ହଁ, ହାରିଗଲୁ ମ୍ୟାଚ୍। ଆଉ ଦିଲୀପ ଭାଇ କ'ଣ କହୁଛନ୍ତି ଶୁଣିବେ। ଆଉ ଦିଲୀପ ଭାଇ, କ'ଣ କହିବ ଆଜିର ମ୍ୟାଚ୍ ବିଷୟରେ? ହାରିଗଲୁ, ବ୍ୟାଡ୍ ଲକ୍। Bad luck. ᱟᱨ ᱵᱤᱨᱥᱟ ᱴᱨᱚᱯᱷᱤ ᱢᱟ ᱪᱟᱵᱟᱭᱮᱱᱟ, ᱟᱨ ᱵᱤᱨᱥᱟ ᱴᱨᱚᱯᱷᱤ ᱪᱟᱵᱟ ᱠᱟᱛᱮᱫ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱼᱟ᱾ ᱱᱤᱛᱚᱜ ᱟᱞᱮ ᱚᱲᱟᱜ ᱥᱮᱴᱮᱨ ᱠᱟᱛᱮᱫ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱵᱤᱨᱥᱟ ᱴᱨᱚᱯᱷᱤ ᱪᱟᱵᱟ ᱠᱟᱛᱮᱫ ᱵᱷᱤᱰᱤᱭᱳ ᱚᱱᱟ ᱠᱷᱟᱹᱛᱤᱨ ᱛᱮ ᱵᱟᱹᱧ ᱵᱮᱱᱟᱣ ᱞᱟᱜᱼᱟ, ᱤᱧᱟᱹᱜ ᱠᱟᱭᱤᱱ ᱢᱟᱥᱴᱟᱨ ᱜᱮᱛᱤᱧ ᱳᱯᱮᱱ ᱜᱮᱛᱤᱧ ᱵᱟᱭ ᱳᱯᱮᱱ ᱞᱮᱱᱟ᱾ ᱮᱱᱠᱷᱟᱱ ᱫᱚ ᱱᱟᱦᱟᱜ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱫᱚ ᱵᱟᱹᱧ ᱵᱮᱱᱟᱣ ᱞᱟᱜᱼᱟ᱾ ᱟᱫᱚ ᱱᱤᱛᱚᱜ ᱚᱲᱟᱜ ᱥᱮᱴᱮᱨ ᱠᱟᱛᱮᱫ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱚᱱᱟ ᱯᱞᱮ ᱥᱴᱳᱨ ᱠᱷᱚᱱᱟᱜ ᱠᱟᱭᱤᱱ ᱢᱟᱥᱴᱟᱨᱤᱧ ᱰᱟᱣᱩᱱᱞᱳᱰ ᱠᱮᱜᱼᱟ ᱟᱨ ᱚᱱᱟ ᱯᱩᱭᱥᱟᱹᱧ ᱮᱢ ᱠᱮᱜᱼᱟ᱾ ᱯᱩᱭᱥᱟᱹ ᱮᱢ ᱯᱟᱲᱟᱜᱼᱟ ᱚᱱᱟ ᱱᱳ ᱣᱟᱴᱟᱨ ᱢᱟᱨᱠ ᱵᱟᱠᱷᱨᱟ, ᱮᱱᱠᱷᱟᱱ ᱯᱩᱭᱥᱟᱹᱧ ᱮᱢ ᱠᱮᱜᱼᱟ ᱟᱨ ᱚᱸᱰᱮ ᱠᱷᱚᱱᱟᱜ ᱱᱟᱦᱟᱜ ᱵᱷᱤᱰᱤᱭᱳ ᱮᱰᱤᱴᱤᱝ ᱠᱟᱛᱮᱫ ᱱᱤᱛᱚᱜ ᱤᱧ ᱟᱲᱟᱜ ᱟᱠᱟᱜᱼᱟ᱾ ᱟᱨ ᱚᱱᱮ ᱚᱱᱠᱟ ᱵᱤᱨᱥᱟ ᱴᱨᱚᱯᱷᱤ ᱫᱚ ᱟᱞᱮ ᱫᱚ ᱥᱮᱢᱤᱯᱷᱟᱭᱱᱟᱞ ᱞᱮ ᱦᱟᱨᱟᱭᱮᱱᱟ ᱟᱨ ᱯᱮᱱᱟᱞᱴᱤ ᱛᱮ ᱱᱟᱦᱟᱜ ᱞᱮ ᱦᱟᱨᱟᱭᱮᱱᱟ᱾ ᱟᱨ ᱟᱞᱮ ᱫᱚ ᱫᱟᱲᱮ ᱪᱟᱱᱥ ᱞᱮ ᱧᱟᱢ ᱞᱮᱫ ᱜᱮᱭᱟ, ᱜᱳᱞ ᱴᱩ ᱣᱤᱱ ᱵᱚᱞ ᱞᱮ ᱧᱟᱢ ᱞᱮᱫ ᱜᱮᱭᱟ, ᱟᱫᱚ ᱵᱟᱠᱚ ᱜᱳᱞ ᱟᱜᱼᱟ ᱠᱚᱲᱟ ᱟᱨ ᱦᱮᱨᱟᱭᱮᱱᱟᱞᱮ᱾ ᱟᱨ ᱵᱟᱨᱭᱟ ᱴᱤᱢ ᱠᱷᱚᱱᱟᱜ ᱢᱟ ᱢᱤᱫᱴᱟᱜ ᱴᱤᱢ ᱢᱟ ᱦᱮᱨᱟᱜ ᱜᱮᱭᱟ ᱟᱨ ᱢᱤᱫᱴᱟᱜ ᱴᱤᱢ ᱢᱟ ᱫᱟᱲᱮᱜ ᱜᱮᱭᱟ, ᱚᱱᱟ ᱢᱟ ᱢᱮᱱᱟᱜ ᱜᱮᱭᱟ᱾ ᱟᱨ ᱦᱮᱨᱟᱭᱮᱱᱟᱞᱮ ᱢᱮᱱᱛᱮ ᱟᱹᱲᱤᱥ ᱫᱚ ᱵᱟᱞᱮ ᱵᱩᱡᱷᱟᱹᱣ ᱞᱮᱫᱼᱟ, ᱚᱱᱠᱟ ᱦᱮᱨᱟ ᱫᱟᱲᱮ ᱢᱮᱱᱟᱜ ᱜᱮᱭᱟ᱾ ᱟᱫᱚ ᱱᱮᱠᱥᱴ ᱴᱟᱭᱤᱢ ᱟᱨᱦᱚᱸ ᱞᱮ ᱪᱮᱥᱴᱟᱭᱟ᱾ ᱟᱨ ᱵᱤᱨᱥᱟ ᱴᱨᱚᱯᱷᱤ ᱨᱮᱫᱚ ᱱᱟᱦᱟᱜ ᱯᱷᱟᱥᱴ ᱯᱨᱟᱭᱤᱡᱽ ᱦᱤᱥᱟᱹᱵ ᱛᱮᱫᱚ ᱛᱟᱦᱮᱸ ᱞᱮᱱᱟ 1,70,000, ᱟᱨ ᱥᱮᱠᱮᱱᱰ ᱯᱨᱟᱭᱤᱡᱽ ᱫᱚ ᱛᱟᱦᱮᱸ ᱞᱮᱱᱟ 1,10,000, ᱟᱨ ᱛᱷᱟᱨᱰ ᱯᱷᱳᱨ ᱯᱨᱟᱭᱤᱡᱽ ᱫᱚ ᱛᱟᱦᱮᱸ ᱞᱮᱱᱟ 50,000, 50,000᱾ ᱟᱨ ᱟᱞᱮ ᱫᱚ ᱱᱟᱦᱟᱜ 50,000 ᱜᱮ ᱱᱟᱦᱟᱜ ᱞᱮ ᱧᱟᱢ ᱞᱟᱜᱼᱟ᱾ ᱟᱨ ᱥᱮᱢᱤᱯᱷᱟᱭᱱᱟᱞ ᱞᱮ ᱦᱮᱨᱟᱭᱮᱱ ᱠᱷᱟᱱ ᱟᱨ ᱚᱠᱟ ᱱᱟᱦᱟᱜ ᱰᱷᱮᱨᱮᱢ ᱧᱟᱢᱟ? ᱟᱫᱚ ᱟᱨ ᱴᱷᱤᱠ ᱜᱮᱭᱟ, ᱱᱤᱛᱚᱜ ᱫᱚ ᱚᱲᱟᱜ ᱨᱮᱜᱮ ᱱᱟᱦᱟᱜ ᱢᱤᱱᱟᱹᱧᱟ᱾ ᱟᱨ ᱟᱨᱦᱚᱸ ᱱᱟᱦᱟᱜ ᱱᱚᱝᱠᱟ ᱜᱮ ᱱᱟᱦᱟᱜ ᱢᱮᱪ ᱠᱚ ᱦᱩᱭᱩᱜᱼᱟ ᱚᱠᱟ ᱠᱚᱨᱮ, ᱟᱨ ᱚᱱᱠᱟ ᱜᱮ ᱱᱟᱦᱟᱜ ᱤᱧ ᱞᱟᱹᱭ ᱟᱯᱮᱭᱟ᱾ ᱟᱨ ᱴᱷᱤᱠ ᱜᱮᱭᱟ, ᱚᱱᱮ ᱚᱱᱠᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾